ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ, ᱟᱯᱮ ᱡᱚᱛᱚ ᱦᱚᱲ ᱯᱮ ᱵᱟᱲᱟᱭ ᱜᱮ, ᱦᱟᱞ ᱯᱷᱤᱞᱦᱟᱞ ᱠᱷᱚᱱ ᱠᱩᱪᱷ ᱱᱤᱭᱩᱡᱽ ᱦᱤᱡᱩᱜ ᱠᱟᱱᱟ ᱠᱤ ᱵᱟᱝᱞᱟᱫᱮᱥ, ᱡᱟᱦᱟᱸ ᱫᱚ ᱢᱤᱫᱴᱟᱝ ᱟᱵᱚᱣᱟᱜ ᱯᱚᱲᱚᱥᱤ ᱫᱮᱥ ᱠᱟᱱᱟ, ᱚᱸᱰᱮ ᱠᱟᱯᱷᱤ ᱡᱟᱫᱟ ᱛᱟᱦᱟᱞᱠᱟ ᱢᱟᱪᱟᱣ ᱠᱟᱱᱟ, ᱚᱸᱰᱮ ᱨᱮᱱ ᱥᱚᱨᱠᱟᱨ ᱵᱟᱹᱱᱩᱭᱟ, ᱟᱭᱢᱟ ᱞᱮᱠᱟᱱᱟᱜ ᱢᱚᱛᱞᱚᱵ ᱯᱨᱚᱵᱞᱮᱢ ᱦᱮᱡ ᱪᱩᱠᱟᱹᱣ ᱠᱟᱱᱟ᱾ ᱚᱱᱠᱟ ᱜᱮ ᱚᱱᱟ ᱠᱷᱚᱱ ᱨᱤᱞᱮᱴᱮᱰ ᱜᱮ ᱢᱤᱫᱴᱟᱝ ᱯᱨᱚᱵᱞᱮᱢ ᱢᱮᱱᱟᱜᱼᱟ, ᱡᱟᱦᱟᱸ ᱯᱨᱚᱵᱞᱮᱢ ᱫᱚ ᱦᱩᱭᱩᱜ ᱠᱟᱱᱟ ᱟᱵᱚᱣᱟᱜ ᱡᱷᱟᱲᱠᱷᱚᱸᱰ ᱨᱮᱱᱟᱜ ᱦᱟᱡᱟᱨᱤᱵᱟᱜᱽ ᱡᱮᱞᱟ ᱨᱮ ᱢᱤᱫᱴᱮᱡ ᱜᱤᱫᱤ ᱧᱟᱢ ᱠᱟᱱᱟᱭ᱾ ᱜᱤᱫᱤ ᱵᱚᱱ ᱢᱮᱱ ᱫᱟᱲᱮᱭᱟᱜᱼᱟ, ᱡᱟᱦᱟᱸ ᱫᱚ ᱦᱤᱱᱫᱤ ᱛᱮ ᱜᱤᱫ ᱵᱚᱱ ᱢᱮᱛᱟᱣ ᱠᱟᱱᱟ, ᱩᱱᱤ ᱧᱟᱢ ᱠᱟᱱᱟᱭ᱾ ᱟᱨ ᱩᱱᱤᱭᱟᱜ ᱫᱮᱭᱟ ᱨᱮ ᱢᱤᱫᱴᱮᱱ ᱴᱨᱮᱠᱤᱝ ᱰᱤᱵᱷᱟᱭᱤᱥ ᱧᱟᱢ ᱠᱟᱱᱟ᱾ ᱴᱨᱮᱠᱤᱝ ᱰᱤᱵᱷᱟᱭᱤᱥ ᱢᱚᱛᱞᱚᱵ ᱚᱱᱟᱛᱮ ᱠᱚ ᱴᱨᱮᱠ ᱫᱟᱲᱮᱭᱟᱭᱟ ᱠᱤ ᱩᱱᱤ ᱚᱠᱟᱨᱮ ᱢᱮᱱᱟᱭᱟ ᱱᱤᱛᱚᱜ ᱯᱷᱤᱞᱦᱟᱞ᱾ ᱛᱚ ᱚᱱᱟᱛᱮ ᱚᱱᱟ ᱟᱥᱯᱟᱥ ᱨᱮᱱ ᱡᱟᱦᱟᱸ ᱦᱚᱲ ᱢᱮᱱᱟᱜ ᱠᱚᱣᱟ, ᱠᱟᱯᱷᱤ ᱡᱟᱫᱟ ᱵᱚᱛᱚᱨ ᱨᱮ ᱢᱮᱱᱟᱜ ᱠᱚᱣᱟ᱾ ᱟᱨ ᱚᱸᱰᱮ ᱨᱮᱱ ᱡᱟᱦᱟᱸ ᱯᱩᱞᱤᱥ ᱯᱨᱚᱥᱟᱥᱚᱱ ᱠᱚ ᱛᱟᱦᱮᱸ ᱞᱮᱱᱟ, ᱩᱱᱠᱩ ᱠᱚ ᱯᱚᱦᱪᱟᱣ ᱪᱩᱠᱟᱹᱣ ᱠᱟᱱᱟ ᱚᱸᱰᱮ᱾ ᱟᱨ ᱱᱤᱛᱚᱜ ᱠᱚ ᱪᱷᱟᱱᱵᱤᱱ ᱫᱟ ᱠᱚ, ᱯᱟᱛᱟᱭ ᱫᱟᱠᱚ ᱠᱤ ᱪᱮᱫ ᱠᱟᱱᱟ ᱢᱟᱢᱞᱟ᱾ ᱟᱠᱷᱤᱨ ᱩᱱᱤᱭᱟᱜ ᱡᱟᱦᱟᱸ ᱜᱤᱫᱤ ᱛᱟᱦᱮᱸ ᱞᱮᱱᱟ, ᱩᱱᱤᱭᱟᱜ ᱠᱟᱴᱟ ᱨᱮ ᱢᱤᱫᱴᱮᱱ ᱨᱤᱝ ᱢᱮᱱᱟᱜᱼᱟ᱾ ᱟᱨ ᱚᱱᱟ ᱨᱤᱝ ᱨᱮ ᱰᱷᱟᱠᱟ ᱚᱞ ᱠᱟᱱᱟ, ᱡᱟᱦᱟᱸ ᱫᱚ ᱟᱯᱮ ᱡᱚᱛᱚ ᱦᱚᱲ ᱯᱮ ᱵᱟᱲᱟᱭ ᱜᱮᱭᱟ, ᱰᱷᱟᱠᱟ ᱫᱚ ᱵᱟᱝᱞᱟᱫᱮᱥ ᱨᱮᱱᱟᱜ ᱨᱟᱡᱽᱫᱷᱟᱱᱤ ᱠᱟᱱᱟ᱾ ᱟᱨ ᱚᱸᱰᱮ ᱜᱮ ᱯᱷᱤᱞᱦᱟᱞ ᱱᱤᱛᱚᱜ ᱟᱭᱢᱟ ᱜᱟᱱ ᱯᱩᱞᱤᱥ ᱯᱨᱚᱥᱟᱥᱚᱱ ᱚᱱᱟ ᱡᱟᱸᱪ ᱯᱟᱲᱛᱟᱞ ᱨᱮ ᱯᱷᱤᱞᱦᱟᱞ ᱫᱚ ᱡᱟᱦᱟᱱᱟᱜ ᱨᱚᱲ ᱠᱷᱚᱱ ᱠᱚ ᱵᱟᱧᱪᱟᱜ ᱠᱟᱱᱟ᱾ ᱟᱨ ᱱᱤᱛᱚᱜ ᱫᱚ ᱯᱷᱤᱞᱦᱟᱞ ᱯᱟᱛᱟ ᱨᱮᱜᱮ ᱢᱮᱱᱟᱜ ᱠᱚᱣᱟ, ᱯᱟᱛᱟ ᱨᱮᱜᱮ ᱛᱟᱦᱮᱱᱟᱠᱚ ᱠᱤ ᱟᱠᱷᱤᱨ ᱪᱮᱫ ᱞᱟᱹᱜᱤᱫ ᱛᱮ ᱵᱟᱝᱞᱟᱫᱮᱥ ᱠᱷᱚᱱ ᱩᱱᱤ ᱜᱤᱫᱤ ᱱᱚᱰᱮ ᱦᱮᱡ ᱟᱠᱟᱱᱟᱭ, ᱪᱮᱫ ᱠᱟᱨᱚᱱ ᱢᱮᱱᱟᱜᱼᱟ? ᱠᱟᱹᱦᱤ ᱵᱷᱟᱨᱚᱛ ᱨᱮ, ᱟᱵᱚᱣᱟᱜ ᱵᱷᱟᱨᱚᱛ ᱫᱤᱥᱚᱢ ᱨᱮ ᱡᱟᱦᱟᱸ ᱞᱮᱠᱟᱱᱟᱜ ᱵᱟᱹᱲᱤᱡ ᱱᱚᱡᱚᱨ ᱫᱚ ᱵᱟᱝᱞᱟᱫᱮᱥᱟᱜ ᱵᱟᱹᱱᱩᱜ ᱛᱟᱭᱟ, ᱭᱟ ᱠᱳᱭ ᱨᱤᱡᱚᱱ ᱢᱮᱱᱟᱜᱼᱟ, ᱪᱮᱫ ᱨᱤᱡᱚᱱ ᱢᱮᱱᱟᱜᱼᱟ, ᱡᱚᱛᱚᱣᱟᱜ ᱨᱤᱡᱚᱱ ᱚᱱᱟ ᱤᱱᱵᱷᱮᱥᱴᱤᱜᱮᱥᱚᱱ ᱠᱮ ᱵᱟᱫ ᱜᱮ ᱦᱟᱸᱜ ᱯᱟᱛᱟ ᱪᱟᱞᱟᱜᱼᱟ᱾ ᱯᱷᱤᱞᱦᱟᱞ ᱫᱚ ᱵᱟᱥ ᱱᱚᱣᱟ ᱪᱷᱳᱴᱟ ᱥᱟ ᱤᱱᱯᱷᱚᱨᱢᱮᱥᱚᱱ ᱮᱢᱚᱜ ᱨᱮᱱᱟᱜ ᱜᱮ ᱛᱟᱦᱮᱸ ᱞᱮᱱᱟ᱾ ᱟᱨ ᱱᱚᱣᱟ ᱤᱱᱯᱷᱚᱨᱢᱮᱥᱚᱱ ᱠᱮ ᱵᱟᱫ ᱜᱮ ᱦᱟᱸᱜ ᱯᱟᱛᱟ ᱪᱟᱞᱟᱜᱼᱟ ᱠᱤ ᱪᱮᱫ ᱠᱟᱱᱟ ᱢᱟᱢᱞᱟ ᱵᱟᱝ ᱠᱟᱱᱟ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ, ᱱᱚᱣᱟ ᱟᱯᱰᱮᱴ ᱦᱟᱢᱮᱥᱟ ᱯᱮ ᱧᱟᱢᱟ ᱦᱟᱸᱜ ᱪᱮᱱᱮᱞ ᱨᱮ᱾